ᱟᱨ ᱜᱟᱛᱮ ᱠᱚ ᱥᱟᱱᱟᱢ ᱜᱮ ᱡᱚᱦᱟᱨ᱾ ᱟᱨ ᱛᱮᱦᱮᱧ ᱱᱚᱜᱼᱚᱭ ᱵᱷᱤᱰᱤᱭᱳ ᱵᱮᱱᱟᱣ ᱨᱮᱱᱟᱜ ᱢᱩᱞ ᱩᱫᱽᱫᱮᱥᱥᱚ ᱫᱚ ᱦᱩᱭᱱᱟ ᱚᱠᱟᱴᱟᱜ ᱫᱚ ᱞᱟᱦᱟᱨᱮ ᱚᱠᱟᱴᱟᱜ ᱛᱟᱺᱜᱤ ᱨᱮᱵᱚᱱ ᱛᱟᱦᱮᱸ ᱠᱟᱱ ᱡᱮ ᱟᱥᱟᱢ ᱨᱮ ᱢᱟᱪᱮᱫ ᱥᱮ ᱴᱤᱪᱟᱨ ᱠᱚ ᱵᱟᱦᱟᱞ ᱠᱚ ᱞᱟᱹᱜᱤᱫ ᱪᱮᱫ ᱠᱚ ᱠᱳᱣᱟᱞᱤᱯᱷᱤᱠᱮᱥᱚᱱ ᱥᱮ ᱪᱮᱫ ᱰᱤᱯᱞᱳᱢᱟ ᱞᱟᱜᱟᱜᱼᱟ ᱢᱮᱱᱛᱮ ᱢᱤᱫ ᱵᱷᱤᱰᱤᱭᱳᱧ ᱵᱮᱱᱟᱣ ᱞᱮᱫᱟ, ᱟᱨ ᱚᱱᱟ ᱫᱚ ᱵᱟᱝ ᱯᱩᱥᱴᱟᱹᱣ ᱛᱟᱦᱮᱸ ᱠᱟᱱᱟ᱾ ᱟᱨ ᱛᱮᱦᱮᱧ ᱫᱚ ᱱᱚᱜᱼᱚᱭ ᱚᱱᱟ ᱫᱚ ᱦᱟᱸᱜ ᱯᱩᱥᱴᱟᱹᱣ ᱮᱱᱟ, ᱡᱮᱱᱚ ᱟᱥᱟᱢ ᱥᱚᱨᱠᱟᱨ ᱨᱮ ᱞᱟᱹᱭ ᱠᱮᱫᱟ ᱥᱮ ᱜᱷᱳᱥᱚᱱᱟ ᱠᱮᱫᱟ ᱪᱮᱫ ᱠᱚ ᱠᱳᱣᱟᱞᱤᱯᱷᱤᱠᱮᱥᱚᱱ ᱥᱮ ᱰᱤᱯᱞᱳᱢᱟ ᱞᱟᱜᱟᱜᱼᱟ, ᱚᱱᱟ ᱫᱚ ᱦᱟᱸᱜ ᱮ ᱞᱟᱹᱭ ᱠᱮᱫᱟ᱾ ᱟᱨ ᱱᱚᱣᱟ ᱵᱷᱤᱰᱤᱭᱳ ᱨᱮ ᱦᱟᱸᱜ ᱚᱱᱟ ᱠᱚᱧ ᱞᱟᱹᱭ ᱟᱵᱚᱱᱟ, ᱚᱠᱚᱭ ᱠᱚ ᱟᱥᱟᱢ ᱨᱮ ᱚᱱᱟ ᱥᱟᱱᱛᱟᱞᱤ ᱴᱤᱪᱟᱨ ᱵᱚᱱ ᱧᱟᱢᱟ, ᱚᱱᱟ ᱵᱟᱠᱷᱨᱟ ᱛᱮ ᱱᱚᱣᱟ ᱵᱷᱤᱰᱤᱭᱳ ᱫᱚ ᱛᱮᱦᱮᱧ ᱫᱚᱧ ᱵᱮᱱᱟᱣ ᱠᱟᱫᱟ᱾ ᱟᱨ ᱪᱮᱫ ᱠᱚ ᱠᱳᱣᱟᱞᱤᱯᱷᱤᱠᱮᱥᱚᱱ ᱦᱟᱸᱜ ᱞᱟᱜᱟᱜᱼᱟ, ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ ᱦᱟᱸᱜ, ᱱᱮᱸᱰᱮ ᱥᱟᱱᱟᱢᱟᱜ ᱤᱧ ᱞᱟᱹᱭᱫᱟ ᱦᱟᱸᱜ᱾ ᱛᱤᱱᱟᱹᱜ ᱦᱚᱲ ᱦᱟᱸᱜ ᱚᱱᱟ ᱟᱥᱟᱢᱤᱥ ᱛᱮ ᱦᱟᱸᱜ ᱱᱤᱭᱩᱡᱽ ᱦᱮᱡ ᱟᱠᱟᱱ, ᱚᱱᱟ ᱵᱷᱤᱰᱤᱭᱳ ᱫᱚ ᱦᱟᱸᱜ ᱵᱚᱱ ᱧᱮᱞ ᱟᱠᱟᱫ ᱜᱮᱭᱟ, ᱡᱮ ᱵᱚᱱ ᱵᱟᱰᱟᱭᱟ ᱛᱤᱱᱟᱹᱜ ᱴᱤᱪᱟᱨ᱾ ᱱᱚᱰᱮ ᱵᱚᱱ ᱧᱮᱞ ᱞᱮᱠᱷᱟᱱ ᱨᱟᱵᱷᱟ, ᱢᱤᱥᱤᱝ, ᱠᱟᱨᱵᱤ, ᱛᱤᱣᱟ, ᱰᱤᱢᱟᱥᱟ, ᱫᱮᱣᱨᱤ ᱟᱨ ᱟᱵᱚ ᱥᱟᱱᱛᱟᱲ, ᱤᱱᱟᱹᱜ ᱴᱤ ᱵᱷᱟᱥᱟ ᱥᱮ ᱤᱱᱟᱹᱜ ᱴᱤ ᱢᱤᱰᱤᱭᱟᱢ ᱨᱮᱱ ᱦᱟᱸᱜ ᱢᱟᱪᱮᱫ ᱮ ᱵᱟᱦᱟᱞ ᱠᱚᱣᱟ᱾ ᱟᱨ ᱚᱱᱟ ᱤᱭᱟᱹᱛᱮ ᱦᱟᱸᱜ ᱚᱱᱠᱟ ᱡᱟᱦᱟᱱᱟᱜ ᱟᱵᱚ ᱵᱚᱱ ᱟᱸᱥ ᱞᱮᱱ ᱚᱱᱠᱟ ᱞᱮᱠᱟ ᱫᱚ ᱦᱟᱸᱜ ᱯᱟᱨᱥᱮᱱᱴᱮᱡᱽ ᱠᱚ ᱦᱟᱸᱜ ᱨᱮᱦᱟᱭ ᱵᱟᱹᱱᱩᱜᱼᱟ᱾ ᱚᱠᱟᱴᱟᱜ ᱫᱚ ᱥᱚᱨᱠᱟᱨᱤ ᱞᱮᱠᱟᱛᱮ ᱡᱮᱱᱟᱨᱮᱞ ᱴᱤᱪᱟᱨ ᱞᱮᱠᱟᱛᱮ ᱚᱠᱟ ᱠᱚ ᱮᱯᱚᱭᱮᱱᱴᱢᱮᱱᱴ ᱦᱩᱭ ᱟᱠᱟᱱ ᱞᱟᱦᱟ, ᱚᱱᱟ ᱞᱮᱠᱟ ᱛᱮᱜᱮ ᱦᱟᱸᱜ ᱦᱩᱭᱩᱜᱼᱟ᱾ ᱟᱨ ᱚᱱᱟᱛᱮ ᱚᱱᱟ ᱯᱟᱨᱥᱮᱱᱴᱮᱡᱽ ᱦᱚᱸ ᱨᱮᱦᱟᱭ ᱱᱤᱭᱟᱹ ᱫᱚᱢ ᱫᱚ ᱦᱟᱸᱜ ᱵᱟᱹᱱᱩᱜᱼᱟ, ᱪᱮᱫᱟᱜ ᱥᱮ ᱟᱭᱢᱟ ᱢᱤᱰᱤᱭᱟᱢ ᱦᱟᱸᱜ ᱦᱩᱭᱩᱜ ᱠᱟᱱᱟ ᱥᱟᱶᱛᱮ, ᱟᱵᱚ ᱥᱟᱶᱛᱮ 60ᱴᱤ ᱩᱛᱟᱹᱨ᱾ ক্ৰমে মিচিং, ৰাভা, কাৰ্বি, তিৱা, ডিমাচা, দেউৰী আৰু চাওতাল। ᱟᱵᱚ ᱛᱤᱱᱟᱹᱜ ᱦᱚᱲ ᱵᱚᱱ ᱵᱟᱰᱟᱭᱟ ᱥᱮ ᱵᱟᱵᱚᱱ ᱵᱟᱰᱟᱭᱟ ᱦᱟᱸᱜ, ᱱᱤᱛᱚᱜ ᱯᱟᱨᱥᱮᱱᱴᱮᱡᱽ ᱛᱤᱱᱟᱹᱜ ᱞᱟᱜᱟᱜᱼᱟ ᱟᱨ ᱢᱤᱱᱤᱢᱟᱢ ᱠᱳᱣᱟᱞᱤᱯᱷᱤᱠᱮᱥᱚᱱ ᱠᱟᱱᱟ ᱚᱠᱟᱴᱟᱜ ᱫᱚ ᱟᱵᱚᱣᱟᱜ ᱥᱤᱠᱠᱷᱟᱜᱚᱛᱚ ᱚᱨᱦᱚᱛᱟ, ᱚᱱᱟ ᱫᱚ higher secondary, HS pass, higher secondary 10+2 ᱯᱟᱥ᱾ ᱥᱟᱶᱛᱮ ᱚᱱᱟᱨᱮ ᱟᱵᱚ ᱫᱚ ST, SC ᱟᱨ OBC ᱞᱮᱠᱟ ᱛᱮᱫᱚ 45% ᱮᱠᱫᱚᱢ ᱠᱚᱢᱯᱟᱞᱥᱚᱨᱤ ᱛᱟᱦᱮᱱ ᱜᱮ ᱞᱟᱜᱟᱜᱼᱟ᱾ ᱟᱨ ᱚᱠᱚᱭᱴᱟᱜ ᱡᱮᱱᱟᱨᱮᱞ ᱠᱟᱥᱴ ᱨᱮᱠᱚ ᱯᱟᱲᱟᱜ ᱠᱟᱱ, ᱩᱱᱠᱩᱴᱟᱜ ᱞᱟᱹᱜᱤᱫ ᱫᱚ 50% ᱠᱟᱱᱟ᱾ ᱠᱤᱱᱛᱩ ST, SC ᱟᱨ OBC ᱞᱟᱹᱜᱤᱫ ᱫᱚ 45% ᱠᱟᱱᱟ, ᱤᱱᱟᱹᱜ 5% ᱨᱮᱦᱟᱭ ᱦᱮᱱᱟᱜᱼᱟ, ᱟᱨ ᱤᱱᱟᱹᱜ ᱠᱷᱚᱱ ᱞᱟᱛᱟᱨ ᱫᱚ ᱥᱚᱨᱠᱟᱨ ᱵᱟᱭ ᱨᱮᱦᱟᱭᱟ᱾ ᱟᱫᱚ ᱚᱱᱟᱛᱮ ᱛᱤᱱᱟᱹᱜ ᱦᱟᱸᱜ ᱱᱤᱛᱚᱜ ᱚᱞᱚᱜ ᱯᱟᱲᱦᱟᱜ ᱠᱩᱲᱤ ᱠᱚᱲᱟ ᱦᱮᱱᱟᱜ ᱠᱚ ᱛᱟᱵᱚᱱ, ᱩᱱᱠᱩ 45 ᱯᱞᱟᱥ ᱯᱟᱨᱥᱮᱱᱴ ᱛᱟᱦᱮᱱ ᱠᱚ, ᱩᱱᱠᱩ ᱫᱚ ᱦᱟᱸᱜ ᱢᱤᱫᱴᱮᱡ ᱟᱹᱛ ᱦᱮᱱᱟᱜᱼᱟ ᱧᱟᱢᱚᱜ ᱞᱟᱹᱜᱤᱫ᱾ ᱟᱨ ᱚᱱᱟ ᱥᱟᱶᱛᱮ ᱦᱟᱸᱜ ᱪᱮᱫ ᱠᱚ ᱠᱳᱣᱟᱞᱤᱯᱷᱤᱠᱮᱥᱚᱱ, ᱚᱱᱟ ᱫᱚ ᱯᱨᱟᱭᱢᱟᱨᱤ ᱨᱮ ᱞᱟᱹᱜᱤᱫ ᱫᱚ ᱦᱩᱭᱩᱜ ᱠᱟᱱᱟ D.El.Ed ᱞᱟᱜᱟᱜᱼᱟ, D.El.Ed᱾ D.El.Ed plus TET pass ᱞᱟᱜᱟᱜᱼᱟ, ᱛᱚᱵᱮ ᱟᱵᱚ ᱥᱟᱱᱛᱟᱞᱤ ᱢᱟᱦᱟᱥᱚᱭ ᱵᱚᱱ ᱦᱩᱭ ᱫᱟᱲᱮᱭᱟᱜᱼᱟ ᱥᱮ ᱡᱟᱦᱟᱱᱟᱜ ᱴᱤᱪᱟᱨ ᱨᱮᱜᱮ ᱠᱟᱹᱢᱤ ᱨᱮᱱᱟᱜ ᱟᱹᱫ ᱵᱚᱱ ᱧᱟᱢᱟ᱾ ᱚᱱᱟ ᱫᱚ ᱠᱚᱢᱯᱟᱞᱥᱚᱨᱤ ᱠᱟᱱᱟ D.El.Ed ᱟᱨ ᱴᱮᱴ ᱯᱟᱥ ᱫᱚ᱾ নিযুক্তিৰ কাৰণে টেট লাগে, D.El.Ed লাগে আৰু B.Ed লাগে। ᱵᱟᱰᱟᱭ ᱜᱮᱭᱟ, D.El.Ed ᱢᱟ ᱱᱚᱰᱮ ᱟᱥᱟᱢ ᱨᱮᱢᱟ ᱦᱟᱸᱜ ᱚᱱᱠᱟ ᱳᱯᱮᱱ ᱥᱤᱥᱴᱮᱢ ᱦᱚᱸ ᱵᱟᱹᱱᱩᱜᱼᱟ᱾ ᱮᱠᱫᱚᱢ ᱱᱤᱛᱚᱜ ᱢᱟ ᱦᱟᱸᱜ ᱯᱮᱴ ᱚᱞ ᱦᱩᱭᱩᱜᱼᱟ, ᱚᱠᱟ ᱫᱚ ᱯᱨᱤ ᱮᱱᱴᱨᱤ ᱴᱮᱥᱴ, ᱚᱠᱟᱴᱟᱜ ᱫᱚ ᱥᱤᱴ ᱯᱚᱨᱤᱠᱠᱷᱟ ᱵᱚᱱ ᱢᱮᱛᱟᱜ ᱠᱟᱱ, ᱥᱤᱴ ᱧᱟᱢ ᱞᱟᱹᱜᱤᱫ ᱯᱚᱨᱤᱠᱠᱷᱟ, ᱚᱱᱮ ᱚᱱᱟ ᱚᱞ ᱦᱩᱭᱩᱜᱼᱟ, ᱚᱱᱟ ᱯᱟᱥ ᱞᱟᱦᱟᱭ ᱦᱩᱭᱩᱜᱼᱟ᱾ ᱟᱫᱚ ᱦᱮᱸ, D.El.Ed ᱟᱵᱚ ᱮᱰᱢᱤᱥᱚᱱ ᱠᱟᱛᱮ 2 ᱵᱚᱪᱷᱚᱨ ᱨᱮ ᱠᱚᱢᱯᱞᱤᱴᱚᱜᱼᱟ, ᱟᱨ ᱚᱱᱟ ᱠᱚᱢᱯᱞᱤᱴ ᱛᱟᱭᱚᱢ ᱦᱮᱸ ᱴᱮᱴ ᱵᱚᱱ ᱚᱞ ᱫᱟᱲᱮᱭᱟᱜᱼᱟ᱾ ᱟᱨ ᱱᱚᱣᱟ ᱨᱮᱫᱚ ᱟᱵᱚ ᱞᱟᱦᱟ ᱜᱩᱱᱟᱹᱱ ᱠᱟᱱ ᱛᱟᱦᱮᱱᱟᱵᱚᱱ ᱥᱮ ᱵᱚᱱ ᱦᱩᱫᱤᱥᱚᱜ ᱠᱟᱱ ᱛᱟᱦᱮᱱᱟ ᱡᱮ ᱚᱞ ᱪᱤᱠᱤ ᱦᱟᱸᱜ ᱵᱟᱰᱟᱭ ᱠᱷᱟᱡ ᱥᱮ ᱥᱟᱱᱛᱟᱞ ᱠᱟᱱᱟ ᱵᱚᱱ, ᱚᱞ ᱪᱤᱠᱤ ᱢᱟᱵᱚᱱ ᱵᱟᱰᱟᱭᱟ, ᱟᱵᱚ ᱦᱟᱸᱜ ᱡᱟᱦᱟᱱᱟᱜ ᱪᱟᱱᱥ ᱵᱚᱱ ᱧᱟᱢᱟ, ᱚᱱᱠᱟ ᱢᱮᱱᱛᱮ ᱦᱩᱫᱤᱥ ᱛᱟᱦᱮᱸ ᱠᱟᱱᱟ᱾ ᱟᱨ ᱚᱱᱟ ᱞᱮᱠᱟᱛᱮ ᱱᱤᱛᱚᱜ ᱢᱟ ᱦᱟᱸᱜ ᱵᱟᱝ ᱦᱩᱭᱩᱜ ᱠᱟᱱᱟ᱾ ᱰᱤᱯᱞᱳᱢᱟ ᱛᱟᱦᱮᱱ ᱛᱩᱞᱩᱡ ᱟᱨᱦᱚᱸ ᱚᱱᱟ D.El.Ed, TET ᱟᱨ B.Ed ᱟᱯᱟᱨ ᱯᱨᱟᱭᱢᱟᱨᱤ ᱞᱟᱹᱜᱤᱫ ᱠᱷᱚᱱ ᱫᱚ, ᱚᱱᱟ ᱠᱷᱚᱱ ᱪᱮᱛᱟᱱ ᱫᱚ, ᱢᱟᱱᱮ ᱟᱯᱟᱨ ᱯᱨᱟᱭᱢᱟᱨᱤ ᱠᱷᱚᱱ ᱪᱮᱛᱟᱱ ᱫᱚ B.Ed ᱡᱟᱹᱨᱩᱲᱟ᱾ ᱟᱫᱚ ᱱᱤᱛᱚᱜ ᱞᱳᱣᱟᱨ ᱨᱮ ᱵᱟᱠᱷᱨᱟ ᱫᱚ ᱢᱚᱴᱟᱢᱩᱴᱤ D.El.Ed ᱠᱷᱟᱡ ᱜᱮ ᱦᱩᱭᱩᱜ ᱠᱟᱱᱟ᱾ ᱟᱫᱚ ᱚᱱᱟᱛᱮ ᱱᱤᱛᱚᱜ ᱛᱤᱱᱟᱹᱜ ᱦᱟᱸᱜ ᱚᱞᱚᱜ ᱯᱟᱲᱦᱟᱜ ᱠᱩᱲᱤ ᱠᱚᱲᱟ ᱦᱮᱱᱟᱜ ᱛᱟᱵᱚᱱᱟ, ᱚᱱᱟ ᱯᱮᱴ ᱮᱠᱡᱟᱢ ᱚᱞ ᱞᱟᱹᱜᱤᱫ D.El.Ed ᱵᱟᱠᱷᱨᱟ ᱱᱤᱛᱚᱜ ᱠᱩᱨᱩᱢᱩᱴᱩ ᱦᱩᱭᱩᱜ ᱛᱟᱵᱚᱱᱟ᱾ ᱮᱱᱛᱮᱫ ᱵᱟᱵᱚᱱ D.El.Ed ᱞᱮᱠᱷᱟᱡ ᱢᱟ ᱦᱟᱸᱜ ᱴᱤᱪᱟᱨ ᱵᱟᱵᱚᱱ ᱧᱟᱢᱟ, ᱪᱤᱠᱟᱹ ᱛᱮᱵᱚᱱ ᱮᱯᱞᱟᱭᱟ ᱴᱮᱴ ᱵᱟᱢ ᱯᱟᱥ ᱞᱮᱠᱷᱟᱡ? ᱟᱨ ᱱᱤᱛᱚᱜ ᱟᱥᱟᱢ ᱥᱚᱨᱠᱟᱨᱮ ᱢᱮᱱ ᱮᱫᱟ ᱡᱮ ᱥᱴᱮᱴ ᱴᱮᱴ ᱫᱚ ᱵᱟᱝ ᱦᱩᱭᱩᱜᱼᱟ, ᱚᱠᱟᱴᱟᱜ STET, state TET ᱥᱮ ᱥᱯᱮᱥᱟᱞ ᱴᱮᱴ ᱦᱚᱸ ᱵᱟᱝ ᱦᱩᱭᱩᱜᱼᱟ, ᱰᱟᱭᱨᱮᱠᱴ CTET, ᱚᱠᱟᱴᱟᱜ ᱫᱚ ᱥᱮᱱᱴᱨᱟᱞ ᱴᱮᱴ, ᱚᱱᱟᱨᱮ ᱟᱵᱚ ᱚᱱᱟ ᱮᱢ ᱦᱩᱭᱩᱜ ᱛᱟᱵᱚᱱᱟ᱾ ᱚᱱᱟ ᱯᱟᱥ ᱠᱟᱛᱮ ᱜᱮ ᱟᱢ ᱢᱤᱫᱴᱮᱡ ᱴᱤᱪᱟᱨ ᱮᱢ ᱦᱩᱭᱩᱜᱼᱟ᱾ ᱛᱚᱵᱮ ᱚᱱᱟ ᱞᱮᱠᱟᱛᱮ ᱟᱵᱚ D.El.Ed ᱛᱟᱦᱮᱱ ᱡᱟᱹᱨᱩᱲᱟ, B.Ed ᱛᱟᱦᱮᱱ ᱡᱟᱹᱨᱩᱲᱟ ᱚᱱᱟ ᱴᱮᱴ ᱚᱞ ᱞᱟᱹᱜᱤᱫ᱾ ᱟᱨ ᱚᱱᱟ D.El.Ed ᱥᱮ B.Ed ᱮᱢ ᱠᱚᱨᱟᱣ ᱞᱟᱹᱜᱤᱫ ᱠᱷᱟᱱ 45 ᱠᱷᱚᱱ ᱪᱮᱛᱟᱱ ᱯᱟᱨᱥᱮᱱᱴᱮᱡᱽ ᱦᱩᱭᱩᱜ ᱡᱟᱹᱨᱩᱲᱟ, ᱛᱚᱵᱮ ᱦᱮᱸ ᱟᱢ ᱚᱱᱟ ᱯᱮᱴ ᱮᱠᱡᱟᱢ ᱮᱢ ᱚᱞ ᱫᱟᱲᱮᱭᱟᱜᱼᱟ ᱥᱮ D.El.Ed ᱵᱟᱠᱷᱨᱟ ᱮᱱᱴᱨᱮᱱᱥ ᱮᱢ ᱚᱞ ᱫᱟᱲᱮᱭᱟᱜᱼᱟ᱾ ᱟᱫᱚ ᱚᱱᱟᱛᱮ ᱞᱟᱦᱟ ᱚᱠᱟᱴᱟᱜ ᱞᱮᱠᱟ ᱵᱚᱱ ᱦᱩᱫᱤᱥ ᱞᱮᱱ ᱡᱮ ᱛᱤᱱᱟᱹᱜ ᱦᱟᱸᱜ ᱵᱚᱱ ᱰᱤᱯᱞᱳᱢᱟ ᱵᱚᱱ ᱦᱟᱛᱟᱣ ᱠᱟᱫᱟ ᱥᱮ ᱚᱞ ᱪᱤᱠᱤ ᱵᱚᱱ ᱵᱟᱰᱟᱭᱟ, ᱩᱱᱠᱩ ᱥᱟᱱᱟᱢ ᱠᱚᱵᱚᱱ ᱧᱟᱢᱟ, ᱚᱱᱠᱟ ᱞᱮᱠᱟ ᱫᱚ ᱦᱟᱸᱜ ᱱᱤᱛᱚᱜ ᱢᱟ ᱵᱟᱝ ᱟᱸᱡᱚᱢᱚᱜ ᱠᱟᱱᱟ᱾ ভবা নাই, কাৰণ যদি ৰাজ্য চৰকাৰেও পাতে, কেন্দ্ৰীয় চৰকাৰেও পাতে, এটা মানে কেণ্ডিডেটবিলাকৰ কাৰণে অসুবিধাই হ'ব। গতিকে যিহেতু CTET বছৰত দুবাৰ অনুষ্ঠিত হয়, আমি প্ৰথম চাব বিচাৰিছোঁ যে CTETৰ জৰিয়তে যাতে আমাৰ যিটো মানে তেওঁলোকৰ পৰীক্ষা, এই পৰীক্ষাৰ সুবিধাটো আমাৰ কেণ্ডিডেটসকলে পায়। ᱚᱱᱟ ᱥᱤᱴᱮᱴ ᱫᱚ ᱦᱟᱸᱜ ᱵᱚᱪᱷᱚᱨ ᱨᱮ ᱵᱟᱨ ᱫᱚᱢ ᱦᱩᱭᱩᱜ ᱠᱟᱱᱟ, ᱚᱠᱟᱴᱟᱜ ᱫᱚ ᱰᱤᱥᱮᱢᱵᱚᱨ ᱨᱮ ᱟᱨ ᱡᱩᱞᱟᱭ ᱨᱮ᱾ ᱚᱱᱟ ᱰᱤᱥᱮᱢᱵᱚᱨ ᱨᱮ ᱮᱠᱡᱟᱢ ᱦᱩᱭᱩᱜ, ᱚᱱᱟ ᱫᱚ ᱦᱟᱸᱜ ᱮᱯᱞᱟᱭ ᱦᱩᱭᱱᱟ, ᱱᱤᱛᱚᱜ ᱮᱰᱢᱤᱴ ᱩᱰᱩᱠᱚᱜ ᱞᱟᱹᱜᱤᱫ, ᱚᱱᱟ ᱫᱚ ᱦᱟᱸᱜ 15 ᱰᱤᱥᱮᱢᱵᱚᱨ ᱦᱩᱭᱩᱜᱼᱟ ᱱᱚᱣᱟ 2024᱾ ᱟᱨ 2025 ᱨᱮ ᱦᱟᱸᱜ ᱚᱠᱟᱴᱟᱜ ᱦᱩᱭᱩᱜ ᱡᱩᱞᱟᱭ ᱨᱮ, ᱚᱱᱮ ᱚᱱᱟᱴᱟᱜ ᱫᱚ ᱦᱟᱸᱜ ᱮᱯᱞᱟᱭ ᱦᱩᱭᱩᱜᱼᱟ ᱦᱟᱸᱜ ᱤᱱᱟᱹ ᱚᱠᱟᱴᱟᱜ ᱢᱟᱹᱦᱱᱟᱹ ᱨᱮ ᱦᱟᱸᱜ, ᱢᱟᱨᱪ ᱮᱯᱨᱤᱞ ᱠᱚᱨᱮ᱾ ᱚᱱᱟ ᱱᱚᱣᱟ ᱵᱷᱤᱰᱤᱭᱳ ᱨᱮ ᱡᱚᱲᱟᱣ ᱯᱮ ᱛᱟᱦᱮᱱ ᱠᱷᱟᱡ ᱥᱮ ᱥᱟᱵᱥᱠᱨᱟᱭᱤᱵ ᱫᱚᱦᱚ ᱠᱟᱜ ᱠᱷᱟᱡ ᱦᱟᱸᱜ ᱚᱱᱟ ᱰᱮᱴ ᱤᱧ ᱞᱟᱹᱭ ᱟᱵᱚᱱᱟ, ᱟᱨ ᱤᱱᱠᱟᱹ ᱛᱮ ᱦᱟᱸᱜ ᱵᱚᱱ ᱮᱯᱞᱟᱭᱟ ᱟᱨ ᱚᱱᱟ ᱥᱤᱴᱮᱴ ᱵᱚᱱ ᱮᱢ ᱫᱟᱲᱮᱭᱟᱜᱼᱟ᱾ ᱟᱨ ᱱᱤᱛᱚᱜ ᱫᱚ ᱦᱟᱸᱜ ᱟᱥᱟᱢ ᱥᱚᱨᱠᱟᱨ ᱫᱚ ᱯᱷᱟᱭᱱᱮᱞᱤ ᱦᱟᱸᱜ ᱮ ᱰᱤᱠᱞᱟᱨ ᱠᱮᱫᱟ ᱡᱮ 2025 ᱨᱮᱱᱟᱜ ᱮᱯᱨᱤᱞ ᱠᱷᱚᱱ ᱫᱚ ᱦᱟᱸᱜ ᱮᱦᱚᱵᱚᱜᱼᱟ ᱥᱮ ᱚᱱᱟ ᱞᱟᱦᱟᱨᱮ ᱢᱟᱦᱟᱥᱚᱭ ᱫᱚ ᱦᱟᱸᱜ ᱠᱚ ᱮᱯᱚᱭᱮᱱᱴᱢᱮᱱᱴ ᱠᱚᱣᱟ᱾ ᱚᱱᱟ ᱵᱟᱠᱷᱨᱟ ᱛᱮ ᱟᱵᱚᱨᱮᱱ ᱠᱩᱲᱤ ᱠᱚᱲᱟ ᱡᱚᱛᱷᱮᱥᱴᱚ ᱵᱟᱹᱱᱩᱜ ᱠᱚᱣᱟ, ᱡᱮ ᱱᱤᱛᱚᱜ ᱟᱹᱰᱤ ᱠᱚᱢ ᱥᱚᱝᱠᱷᱚᱠ ᱜᱮ ᱦᱮᱱᱟᱜ ᱠᱚᱣᱟ ᱡᱟ ᱩᱰᱤᱡ᱾ ᱚᱱᱟᱛᱮ ᱦᱟᱸᱜ ᱱᱤᱛᱚᱜ ᱫᱚ ᱥᱠᱩᱞ ᱵᱟᱝ ᱯᱷᱤᱞᱟᱯ ᱪᱟᱵᱟᱜᱼᱟ᱾ ᱟᱫᱚ ᱱᱤᱛᱚᱜ ᱠᱩᱨᱩᱢᱩᱴᱩᱭᱟᱵᱚᱱ ᱟᱵᱚ ᱰᱤᱮᱞᱮᱰ ᱥᱮ ᱵᱤᱮᱰ ᱠᱚᱨᱟᱣ ᱞᱟᱹᱜᱤᱫ᱾ ᱟᱨ ᱱᱮᱥ ᱛᱤᱱᱟᱹᱜ ᱠᱚ ᱮᱯᱚᱭᱮᱱᱴᱢᱮᱱᱴ ᱛᱤᱱᱟᱹᱜ ᱵᱚᱱ ᱧᱟᱢᱟ, ᱧᱟᱢᱟᱵᱚᱱ ᱱᱤᱭᱟᱹ 25 ᱨᱮ ᱦᱟᱸᱜ᱾ ᱤᱱᱟᱹ ᱛᱟᱭᱚᱢ ᱦᱤᱡᱩᱜ ᱫᱚᱢ 26 ᱨᱮ ᱦᱟᱸᱜ ᱟᱨᱦᱚᱸ ᱢᱤᱫ ᱫᱚᱢ ᱴᱤᱪᱟᱨ ᱮᱯᱚᱭᱮᱱᱴᱢᱮᱱᱴ ᱦᱩᱭᱩᱜᱼᱟ ᱦᱟᱸᱜ᱾ ᱤᱱᱟᱹᱜ ᱛᱮ ᱛᱤᱱᱟᱹᱜ ᱠᱚ ᱰᱤᱮᱞᱮᱰ ᱥᱮ ᱵᱤᱮᱰ ᱠᱚ ᱠᱚᱨᱟᱣ ᱫᱟᱲᱮᱭᱟᱜᱼᱟ ᱥᱮ ᱠᱚ ᱠᱚᱨᱟᱣ ᱠᱟᱫᱟ, ᱩᱱᱠᱩ ᱴᱮᱴ ᱚᱞᱚᱜ ᱥᱮᱫ ᱠᱩᱨᱩᱢᱩᱴᱩᱭ ᱦᱩᱭᱩᱜᱼᱟ᱾ ᱟᱨ ᱤᱱᱠᱟᱛᱮ ᱚᱱᱟ ᱥᱤᱴ ᱚᱠᱟᱴᱟᱜ ᱵᱷᱮᱠᱮᱱᱴ ᱚᱱᱟ ᱫᱚ ᱦᱟᱸᱜ ᱯᱷᱤᱞᱟᱯ ᱪᱟᱞᱟᱜᱼᱟ᱾ ᱟᱨ ᱵᱟᱝᱠᱷᱟᱡ ᱟᱵᱚᱣᱟᱜ ᱥᱟᱱᱛᱟᱞᱟᱜ ᱫᱚ ᱳᱭᱥᱮ ᱵᱷᱮᱠᱮᱱᱴ ᱜᱮ ᱦᱟᱸᱜ ᱛᱟᱦᱮᱱᱟ, ᱚᱱᱟ ᱫᱚ ᱥᱠᱩᱞ ᱨᱮ ᱵᱟᱠᱚ ᱯᱮᱨᱮᱡ ᱫᱟᱲᱮᱭᱟᱜᱼᱟ, ᱢᱟᱱᱮ ᱠᱷᱟᱹᱞᱤ ᱟᱨ ᱠᱷᱟᱹᱞᱤ ᱜᱮ ᱛᱟᱦᱮᱱᱟ᱾ ᱚᱱᱟᱛᱮ ᱱᱤᱛᱚᱜ ᱠᱩᱨᱩᱢᱩᱴᱩᱭ ᱦᱩᱭᱩᱜᱼᱟ ᱰᱤᱮᱞᱮᱰ ᱥᱮ ᱵᱤᱮᱰ ᱠᱚᱨᱟᱣ ᱞᱟᱹᱜᱤᱫ᱾ ᱟᱨ ᱵᱟᱝᱠᱷᱟᱡ ᱫᱚ ᱦᱟᱸᱜ ᱟᱵᱚᱨᱮᱱ ᱜᱤᱫᱽᱨᱟᱹ ᱫᱚ ᱟᱨᱦᱚᱸ ᱞᱟᱦᱟ ᱪᱮᱫ ᱞᱮᱠᱟ ᱮᱱᱮ ᱤᱱᱠᱟ ᱜᱮ ᱦᱟᱸᱜ ᱛᱟᱦᱮᱱ ᱛᱟᱵᱚᱱᱟ᱾ ᱟᱨ ᱚᱱᱟ ᱢᱟ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱥᱟᱢ ᱥᱚᱨᱠᱟᱨ ᱦᱟᱸᱜ ᱰᱟᱭᱨᱮᱠᱴ ᱥᱤᱠᱠᱷᱟ ᱢᱚᱱᱛᱨᱤ ᱰᱚᱠᱴᱚᱨ ᱨᱚᱱᱳᱡᱽ ᱯᱮᱜᱩᱭ ᱢᱮᱱ ᱠᱟᱫᱟ, ᱟᱨ ᱱᱚᱜᱼᱚᱭ ᱚᱱᱟ ᱵᱷᱤᱰᱤᱭᱳ ᱦᱟᱸᱜ ᱵᱚᱱ ᱧᱮᱞ ᱮᱫᱟ᱾ এডভাৰটাইজ থকা কেণ্ডিডেট ওলাব, যিসকলে টেট পাছ কৰিব, ডিএলএড পাছ কৰিব। গতিকে তেওঁলোকক পৰৱৰ্তী পৰ্যায়ত শিক্ষক হিচাপে নিযুক্তি দিব পৰা যাব। ᱛᱚ ᱱᱚᱜᱼᱚᱭ ᱛᱮᱦᱮᱧᱟᱜ ᱵᱷᱤᱰᱤᱭᱳ ᱧᱮᱞ ᱠᱟᱛᱮ ᱟᱵᱚ ᱪᱮᱫ ᱵᱚᱱ ᱦᱩᱫᱤᱥ ᱮᱱᱟ ᱥᱮ ᱪᱮᱫ ᱯᱮ ᱜᱩᱱᱟᱹᱱ ᱮᱱ ᱛᱟᱵᱚᱱᱟ ᱥᱟᱱᱟᱢ ᱠᱚᱜᱮ, ᱚᱱᱟ ᱫᱚ ᱦᱟᱸᱜ ᱠᱚᱢᱮᱱᱴ ᱨᱮ ᱞᱟᱹᱭ ᱛᱟᱵᱚᱱ ᱯᱮ, ᱥᱮ ᱟᱨ ᱪᱮᱫ ᱪᱤᱠᱟ ᱞᱮᱠᱷᱟᱡ ᱢᱚᱡᱚᱜᱼᱟ ᱚᱱᱟ ᱦᱩᱫᱤᱥᱚᱜ ᱡᱟᱹᱨᱩᱲᱟ᱾ ᱡᱮᱦᱮᱛᱩ ᱱᱤᱛᱚᱜ ᱢᱟ ᱦᱟᱸᱜ ᱱᱚᱜᱼᱚᱭ ᱯᱟᱨᱥᱮᱱᱴ ᱞᱮᱠᱟᱛᱮ ᱦᱟᱸᱜ ᱟᱹᱰᱤ ᱰᱷᱮᱨ ᱦᱚᱲᱟᱜ ᱜᱮ ᱦᱟᱸᱜ ᱯᱟᱨᱥᱮᱱᱴ ᱢᱟ ᱵᱟᱹᱱᱩᱜ ᱛᱟᱵᱚᱱᱟ, ᱥᱮ ᱡᱮᱱᱮᱵᱟ ᱚᱠᱟ ᱞᱮᱠᱟ ᱵᱚᱱ ᱟᱸᱥ ᱞᱮᱱ ᱚᱞ ᱪᱤᱠᱤ ᱨᱮ, ᱚᱞ ᱪᱤᱠᱤ ᱨᱮ ᱦᱟᱸᱜ ᱞᱮ ᱰᱤᱯᱞᱳᱢᱟ ᱞᱮᱠᱷᱟᱡ ᱟᱞᱮ ᱫᱚ ᱢᱟᱪᱮᱫ ᱞᱮ ᱦᱩᱭᱩᱜᱼᱟ ᱥᱮ ᱪᱮᱫ ᱞᱮᱠᱟ, ᱚᱱᱟ ᱞᱮᱠᱟ ᱫᱚ ᱵᱟᱝ᱾ ᱱᱤᱛᱚᱜ ᱢᱟ ᱦᱟᱸᱜ ᱥᱚᱨᱠᱟᱨᱮ ᱠᱞᱤᱭᱟᱨ ᱜᱚᱫ ᱠᱟᱫᱟ ᱡᱮ ᱟᱢ ᱮᱭᱤᱪᱮᱥ ᱨᱮ 45% ᱥᱟᱶᱛᱮ ᱰᱤᱮᱞᱮᱰ ᱴᱮᱴ ᱡᱟᱹᱨᱩᱲᱟ, ᱛᱚᱵᱮ ᱦᱮ ᱟᱢ ᱢᱟᱦᱟᱥᱚᱭᱮᱢ ᱦᱩᱭᱩᱜᱼᱟ᱾ ᱟᱫᱚ ᱱᱚᱜᱼᱚᱭ ᱱᱚᱣᱟ ᱵᱷᱤᱰᱤᱭᱳ ᱪᱮᱛᱟᱱ ᱨᱮ ᱟᱵᱚ ᱥᱟᱱᱟᱢ ᱠᱚᱜᱮ ᱪᱮᱫ ᱢᱚᱛᱟᱢᱚᱛ ᱵᱚᱱ ᱮᱢ ᱫᱟᱲᱮᱭᱟᱜᱼᱟ ᱥᱮ ᱪᱮᱫ ᱞᱮᱠᱟ ᱵᱚᱱ ᱦᱩᱫᱤᱥ ᱮᱱᱟ, ᱱᱚᱣᱟ ᱫᱚ ᱦᱟᱸᱜ ᱠᱚᱢᱮᱱᱴ ᱛᱟᱵᱚᱱ ᱯᱮ᱾ ᱟᱨ ᱚᱠᱟ ᱠᱚᱛᱮ ᱦᱟᱸᱜ ᱮᱯᱚᱭᱮᱱᱴᱢᱮᱱᱴ ᱦᱩᱭᱩᱜᱼᱟ, ᱚᱱᱟ ᱦᱟᱸᱜ ᱵᱩᱡᱷᱟᱹᱣ ᱞᱮᱠᱷᱟᱡ ᱜᱤᱧ ᱛᱩᱨᱟᱹᱛ ᱦᱟᱸᱜ ᱵᱷᱤᱰᱤᱭᱳᱧ ᱵᱮᱱᱟᱣᱟ ᱟᱨ ᱥᱟᱱᱟᱢ ᱠᱚᱧ ᱵᱟᱰᱟᱭ ᱦᱚᱪᱚ ᱵᱚᱱᱟ᱾ ᱚᱱᱟᱛᱮ ᱱᱚᱣᱟ ᱪᱮᱱᱮᱞ ᱦᱟᱸᱜ ᱥᱟᱵᱥᱠᱨᱟᱭᱤᱵ ᱫᱚᱦᱚ ᱠᱟᱜ ᱯᱮ ᱥᱮ ᱯᱷᱚᱞᱳᱭ ᱯᱮ ᱦᱟᱸᱜ᱾ ᱟᱨ ᱱᱚᱝᱠᱟ ᱜᱮ ᱦᱟᱸᱜ ᱢᱚᱡᱽ ᱢᱚᱡᱽ ᱠᱷᱚᱵᱚᱨᱤᱧ ᱟᱹᱜᱩᱭ ᱛᱟᱵᱚᱱᱟ᱾ ᱢᱟ ᱛᱮᱦᱮᱧ ᱫᱚ ᱱᱮᱰᱮ ᱜᱮ ᱢᱩᱪᱟᱹᱫ ᱠᱟᱜ ᱠᱟᱱᱟ᱾ ᱢᱟ ᱥᱟᱱᱟᱢ ᱠᱚᱜᱮ ᱡᱚᱦᱟᱨ᱾